ᱚᱠᱚᱭ ᱠᱟᱱᱟᱢ? ᱚᱠᱚᱭ ᱠᱟᱱᱟᱢ? ᱚᱠᱚᱭ ᱠᱟᱱᱟᱭ? ᱱᱩᱭ ᱫᱚ ᱤᱧᱟᱹᱜ ᱛᱟᱧ ᱮᱨᱟ ᱠᱟᱱᱟᱭ᱾ ᱤᱧᱟᱹᱜ ᱛᱟᱧ ᱮᱨᱟ ᱠᱟᱱᱟᱭ᱾ ᱥᱩᱠᱤ ᱢᱩᱨᱢᱩ ᱠᱟᱱᱟ, ᱥᱩᱠᱤ ᱢᱩᱨᱢᱩ᱾ ᱦᱮᱸ᱾ ᱦᱮᱡ ᱟᱠᱟᱱᱟ, ᱴᱷᱤᱠ᱾ ᱦᱮᱡ ᱟᱠᱟᱱᱟ᱾ ᱛᱚ ᱥᱟᱱᱟᱢ ᱠᱚᱜᱮ ᱤᱧ ᱥᱮᱫ ᱠᱷᱚᱱ ᱟᱭᱢᱟ ᱥᱟᱨᱦᱟᱣ, ᱯᱨᱚᱵᱷᱩ ᱡᱤᱥᱩ ᱥᱮᱫ ᱠᱷᱚᱱ ᱟᱭᱢᱟ ᱥᱟᱨᱦᱟᱣ᱾ ᱛᱚ ᱡᱚᱛᱚ ᱠᱷᱚᱱ ᱢᱟᱲᱟᱝ ᱨᱤᱧ ᱠᱩᱞᱤᱭᱮᱫ ᱯᱮᱭᱟ, ᱟᱯᱮ ᱠᱤ ᱱᱚᱣᱟ ᱵᱷᱤᱰᱤᱭᱳ ᱧᱮᱞ ᱛᱮᱯᱮ ᱯᱟᱹᱛᱭᱟᱹᱜ ᱠᱟᱱᱟ ᱥᱟᱹᱨᱤ ᱜᱮ ᱡᱮ ᱱᱚᱝᱠᱟᱱ ᱪᱚᱢᱚᱛᱠᱟᱨ ᱠᱟᱹᱢᱤ ᱦᱩᱭᱩᱜᱼᱟ? ᱡᱩᱫᱤ ᱯᱮ ᱯᱟᱹᱛᱭᱟᱹᱜ ᱠᱟᱱ ᱠᱷᱟᱡ ᱛᱟᱦᱚᱞᱮ ᱱᱚᱣᱟ ᱵᱷᱤᱰᱤᱭᱳ ᱯᱮ ᱧᱮᱞᱟ, ᱟᱨ ᱵᱟᱝᱠᱷᱟᱡ ᱫᱚ ᱟᱯᱮ ᱯᱮ ᱥᱠᱤᱯ ᱫᱟᱲᱮᱭᱟᱜᱼᱟ, ᱪᱮᱫᱟᱜ ᱡᱮ ᱱᱚᱰᱮ ᱫᱚ ᱠᱷᱟᱹᱞᱤ ᱥᱚᱱᱚᱛ ᱠᱟᱛᱷᱟ ᱨᱚᱲ ᱠᱟᱫᱟ ᱠᱚ ᱟᱨ ᱥᱟᱭᱛᱟᱱ ᱞᱟᱜᱟ ᱨᱮᱭᱟᱜ ᱠᱟᱛᱷᱟ ᱠᱚ ᱨᱚᱲ ᱦᱩᱭ ᱠᱟᱱᱟ᱾ ᱡᱩᱫᱤ ᱟᱯᱮ ᱯᱮ ᱡᱩᱫᱤ ᱤᱱᱴᱟᱨᱮᱥᱴ ᱯᱮ ᱧᱮᱞ ᱠᱷᱟᱡ ᱛᱟᱦᱚᱞᱮ ᱜᱮ ᱧᱮᱞ ᱯᱮ, ᱵᱟᱝᱠᱷᱟᱡ ᱫᱚ ᱨᱩᱣᱟᱹᱲ ᱪᱟᱞᱟᱜ ᱯᱮ, ᱪᱮᱫᱟᱜ ᱡᱮ ᱱᱚᱰᱮ ᱠᱳᱱᱳ ᱡᱳᱨ ᱡᱚᱵᱚᱥᱛᱤ ᱵᱟᱹᱱᱩᱜᱼᱟ᱾ ᱱᱚᱣᱟ ᱫᱚ ᱯᱨᱚᱵᱷᱩ ᱤᱥᱥᱚᱨᱟᱜ ᱵᱷᱟᱹᱜᱤ ᱠᱟᱛᱷᱟ ᱠᱚ ᱞᱟᱹᱭᱚᱜ ᱠᱟᱱᱟ᱾ ᱡᱤᱥᱩ ᱴᱷᱮᱱᱮᱢ ᱥᱟᱵ ᱪᱩᱠᱟᱹᱣ ᱦᱚᱪᱚᱭᱮᱱᱟ᱾ ᱡᱤᱥᱩ ᱚᱠᱟᱴᱟᱜ ᱠᱩᱞᱤ ᱢᱮᱭᱟ, ᱚᱱᱟ ᱩᱥᱟᱹᱨᱟ ᱩᱥᱟᱹᱨᱟᱢ ᱞᱟᱹᱭ ᱢᱮ, ᱟᱨ ᱵᱟᱝᱠᱷᱟᱱ ᱟᱹᱰᱤ ᱥᱟᱥᱮᱛ ᱤᱧ ᱥᱟᱥᱮᱛ ᱢᱮᱭᱟ᱾ ᱦᱟᱞᱮᱞᱩᱭᱟ᱾ ᱚᱠᱚᱭ ᱠᱟᱱᱟᱢ? ᱞᱟᱹᱭ ᱢᱮ, ᱚᱠᱚᱭ ᱠᱟᱱᱟᱢ? ᱞᱟᱹᱭ ᱢᱮ, ᱚᱠᱚᱭ ᱠᱟᱱᱟᱢ? ᱦᱮᱭ! ᱩᱥᱟᱹᱨᱟ ᱞᱟᱹᱭ ᱢᱮ, ᱚᱠᱚᱭ ᱠᱟᱱᱟᱢ? ᱚᱠᱚᱭ ᱠᱟᱱᱟᱢ? ᱚᱠᱚᱭ ᱢᱮᱱᱟᱢᱟ ᱱᱚᱰᱮ? ᱚᱠᱚᱭ ᱠᱟᱱᱟᱢ? ᱱᱚᱣᱟ ᱫᱚ ᱥᱟᱹᱨᱤ ᱠᱟᱛᱷᱟ ᱠᱟᱱᱟ ᱡᱮ ᱱᱩᱭ ᱜᱚᱜᱚ ᱦᱚᱲ ᱫᱚ ᱢᱤᱫᱴᱮᱡ ᱰᱟᱹᱱ ᱮ ᱥᱟᱵ ᱠᱟᱫᱮᱭᱟ᱾ ᱱᱚᱣᱟ ᱟᱯᱮ ᱢᱚᱪᱟ ᱛᱮᱯᱮ ᱟᱸᱡᱚᱢ ᱫᱟ ᱟᱨ ᱯᱟᱹᱛᱭᱟᱹᱣ ᱦᱩᱭᱩᱜ ᱛᱟᱯᱮᱭᱟ ᱡᱮ ᱱᱚᱣᱟ ᱫᱚ ᱥᱟᱹᱨᱤᱭᱟᱜ ᱠᱟᱱ ᱜᱮᱭᱟ᱾ ᱪᱮᱫ ᱱᱚᱣᱟ ᱜᱮ ᱥᱟᱹᱨᱤ ᱠᱟᱛᱷᱟ ᱠᱟᱱᱟ ᱡᱮ ᱩᱱᱤ ᱥᱟᱹᱨᱤ ᱠᱚ ᱥᱟᱵ ᱠᱟᱫᱮᱭᱟ ᱥᱮ ᱵᱟᱠᱚ ᱥᱟᱵ ᱠᱟᱫᱮᱭᱟ? ᱚᱱᱟ ᱜᱮᱵᱚᱱ ᱟᱸᱡᱚᱢᱟ ᱱᱩᱭ ᱢᱟᱦᱟᱥᱚᱭ ᱦᱚᱛᱮ ᱛᱮ᱾ ᱚᱠᱚᱭ ᱠᱟᱱᱟᱭ? ᱱᱩᱭ ᱫᱚ ᱤᱧᱟᱹᱜ ᱛᱟᱧ ᱮᱨᱟ ᱠᱟᱱᱟᱭ᱾ ᱤᱧᱟᱹᱜ ᱛᱟᱧ ᱮᱨᱟ ᱠᱟᱱᱟᱭ᱾ ᱥᱩᱠᱤ ᱢᱩᱨᱢᱩ ᱠᱟᱱᱟ, ᱥᱩᱠᱤ ᱢᱩᱨᱢᱩ᱾ ᱦᱮᱸ᱾ ᱴᱷᱤᱠ᱾ ᱰᱟᱹᱱ ᱵᱚᱸᱜᱟ ᱠᱟᱱᱟᱢ᱾ ᱰᱟᱹᱱ ᱵᱚᱸᱜᱟ ᱠᱟᱱᱟᱢ᱾ ᱰᱟᱹᱱ ᱵᱚᱸᱜᱟ ᱠᱟᱱᱟᱢ᱾ ᱢᱮᱱ, ᱛᱮᱦᱮᱧ ᱟᱸᱡᱚᱢ ᱢᱮ᱾ ᱚᱠᱚᱭ ᱢᱮᱱᱟᱭᱟ? ᱚᱠᱚᱭ? ᱟᱸᱡᱚᱢ ᱢᱮ᱾ ᱟᱸᱡᱚᱢ ᱢᱮ᱾ ᱡᱤᱥᱩ ᱪᱮᱫ ᱢᱮᱛᱟᱢ ᱠᱟᱱᱟ? ᱟᱸᱡᱚᱢ ᱢᱮ᱾ ᱚᱠᱚᱭ, ᱚᱠᱚᱭ? ᱟᱸᱡᱚᱢ ᱢᱮ᱾ ᱢᱟᱱᱮ ᱥᱟᱭᱛᱟᱱ ᱦᱚᱸ ᱯᱨᱚᱵᱷᱩ ᱡᱤᱥᱩᱣᱟᱜ ᱧᱩᱛᱩᱢ ᱧᱩᱢ ᱦᱩᱭᱩᱜ ᱛᱟᱭᱟ, ᱪᱮᱫᱟᱜ ᱡᱮ ᱯᱨᱚᱵᱷᱩ ᱡᱤᱥᱩᱣᱟᱜ ᱡᱮᱴᱟ ᱢᱟᱨᱥᱟᱞ ᱠᱟᱱᱟ, ᱥᱟᱭᱛᱟᱱ ᱨᱮ ᱯᱟᱲᱟᱣ ᱞᱮᱠᱷᱟᱡ ᱥᱟᱭᱛᱟᱱ ᱦᱚᱸᱭ ᱚᱪᱚᱜᱚᱜ ᱦᱩᱭᱩᱜ ᱛᱟᱭᱟ᱾ ᱛᱚ ᱧᱮᱞ ᱯᱮ ᱪᱮᱫ ᱞᱮᱠᱟ ᱠᱷᱟᱴᱮ ᱱᱟᱴᱮ ᱠᱩᱞᱤᱭᱮᱫᱮ ᱠᱟᱱᱟ ᱱᱩᱭ, ᱡᱮᱴᱟ ᱱᱩᱭ ᱫᱚᱭ ᱢᱟᱦᱟᱥᱚᱭ ᱠᱟᱱᱟ, ᱡᱟᱦᱟᱸᱭ ᱥᱚᱱᱚᱛ ᱫᱟᱲᱮ ᱧᱟᱢ ᱟᱠᱟᱫᱼᱟ᱾ ᱫᱮᱞᱟ᱾ ᱟᱢ ᱞᱟᱦᱟᱨᱮ ᱚᱠᱚᱭ ᱢᱮᱱᱟᱭᱟ? ᱟᱢ ᱞᱟᱦᱟᱨᱮ ᱚᱠᱚᱭ ᱢᱮᱱᱟᱭᱟ? ᱮᱭ, ᱛᱷᱤᱨ ᱢᱮ, ᱛᱷᱤᱨᱚᱜ ᱢᱮ, ᱡᱤᱥᱩᱧ ᱢᱮᱛᱟᱢ ᱠᱟᱱᱟ, ᱛᱷᱤᱨᱚᱜ ᱢᱮ᱾ ᱟᱢ ᱞᱟᱦᱟᱨᱮ ᱚᱠᱚᱭ ᱢᱮᱱᱟᱭᱟ? ᱟᱢ ᱞᱟᱦᱟᱨᱮ ᱚᱠᱚᱭ ᱢᱮᱱᱟᱭᱟ? ᱮᱭ ᱰᱟᱹᱱ ᱵᱚᱸᱜᱟ, ᱟᱢ ᱞᱟᱦᱟᱨᱮ ᱚᱠᱚᱭ ᱢᱮᱱᱟᱭᱟ? ᱟᱢ ᱞᱟᱦᱟᱨᱮ ᱚᱠᱚᱭ ᱢᱮᱱᱟᱭᱟ? ᱛᱮᱦᱮᱧ ᱮᱢ ᱵᱟᱧᱪᱟᱣᱟ ᱡᱤᱥᱩ ᱴᱷᱮᱱ ᱠᱷᱚᱡ? ᱮᱭ, ᱰᱟᱹᱱ ᱵᱚᱸᱜᱟ, ᱰᱟᱹᱱ ᱵᱚᱸᱜᱟ᱾ ᱮᱭ, ᱛᱮᱦᱮᱧ, ᱛᱮᱦᱮᱧ᱾